ᱛᱮᱦᱮᱧᱟᱜ ᱵᱷᱤᱰᱤᱭᱳ ᱨᱮᱵᱚ ᱧᱮᱞᱟ ᱯᱚᱥᱪᱤᱢ ᱵᱟᱝᱞᱟ ᱨᱮᱱᱟᱜ ᱫᱚᱠᱠᱷᱤᱱ ᱯᱟᱦᱴᱟ ᱨᱮ ᱢᱮᱱᱟᱜ ᱟᱠᱟᱫ ᱫᱚᱠᱠᱷᱤᱱ 24 ᱯᱚᱨᱜᱚᱱᱟ ᱨᱮᱱᱟᱜ ᱵᱟᱥᱚᱱᱛᱤ ᱵᱞᱚᱠ ᱨᱮᱱᱟᱜ ᱟᱥᱮ ᱯᱟᱥᱮ ᱨᱮᱱᱟᱜ ᱮᱨᱤᱭᱟ᱾ ᱱᱚᱣᱟ ᱦᱩᱭᱩᱜ ᱠᱟᱱᱟ ᱯᱚᱥᱪᱤᱢ ᱵᱟᱝᱞᱟ ᱨᱮᱱᱟᱜ ᱢᱮᱯ, ᱟᱨ ᱫᱚᱠᱠᱷᱤᱱ 24 ᱯᱚᱨᱜᱚᱱᱟ ᱢᱮᱱᱟᱜᱼᱟ ᱯᱚᱥᱪᱤᱢ ᱵᱚᱝᱜᱚ ᱨᱮᱱᱟᱜ ᱮᱠᱫᱚᱢ ᱞᱟᱛᱟᱨ ᱨᱮ᱾ ᱱᱚᱜᱼᱚ ᱱᱚᱣᱟᱴᱟᱜ ᱮᱨᱤᱭᱟ ᱫᱚ ᱦᱩᱭᱩᱜ ᱠᱟᱱᱟ ᱫᱚᱠᱠᱷᱤᱱ 24 ᱯᱚᱨᱜᱚᱱᱟ, ᱵᱟᱥᱚᱱᱛᱤ ᱵᱞᱚᱠ᱾ ᱵᱟᱥᱚᱱᱛᱤ ᱵᱞᱚᱠ ᱪᱟᱞᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱚᱸᱰᱮ ᱢᱤᱫᱴᱟᱝ ᱜᱟᱛᱮᱭ ᱛᱟᱦᱮᱱ ᱛᱤᱧᱟᱹ, ᱢᱟᱨᱮ ᱜᱟᱛᱮ, ᱡᱟᱦᱟᱸᱭ ᱥᱟᱶ ᱫᱚ ᱢᱮᱥ ᱨᱮ ᱛᱟᱦᱮᱸ ᱵᱟᱲᱟ ᱦᱩᱭ ᱟᱠᱟᱱᱟ᱾ ᱟᱫᱚ ᱠᱟᱹᱢᱤ ᱧᱟᱢ ᱠᱷᱟᱹᱛᱤᱨ ᱛᱮ ᱩᱱᱤ ᱫᱚᱠᱠᱷᱤᱱ 24 ᱯᱚᱨᱜᱚᱱᱟ ᱨᱮ ᱛᱟᱦᱮᱱ ᱠᱟᱱᱟ ᱱᱤᱛᱚᱜ ᱫᱚ᱾ ᱴᱩ ᱫᱟ ᱮᱠᱡᱮᱠᱴ, ᱫᱚᱠᱠᱷᱤᱱ 24 ᱯᱚᱨᱜᱚᱱᱟ ᱨᱮᱱᱟᱜ ᱵᱟᱥᱚᱱᱛᱤ ᱵᱞᱚᱠ ᱨᱮᱱᱟᱜ ᱥᱚᱨᱠᱟᱨᱤ ᱦᱚᱥᱯᱤᱴᱟᱞ ᱨᱮᱱᱟᱜ ᱠᱣᱟᱴᱟᱨ ᱨᱮ, ᱢᱟᱱᱮ ᱥᱚᱨᱠᱟᱨᱤ ᱦᱟᱥᱯᱟᱛᱟᱞ ᱨᱮ ᱠᱟᱹᱢᱤᱭᱟ, ᱠᱣᱟᱴᱟᱨ ᱮ ᱧᱟᱢ ᱟᱠᱟᱫᱟ, ᱚᱸᱰᱮ ᱜᱮᱭ ᱛᱟᱦᱮᱱᱟ᱾ ᱛᱚ ᱰᱷᱮᱨ ᱫᱤᱱ ᱩᱱᱤ ᱥᱟᱶᱛᱮ ᱧᱟᱯᱟᱢ ᱵᱟᱝ ᱦᱩᱭ ᱞᱮᱱᱟ, ᱚᱱᱟ ᱠᱷᱟᱹᱛᱤᱨ ᱛᱮ ᱩᱱᱤ ᱴᱷᱮᱱ ᱜᱮ ᱦᱮᱡ᱾ ᱟᱨ ᱱᱚᱣᱟ ᱦᱮᱡ ᱨᱮᱜᱮ ᱵᱟᱥᱚᱱᱛᱤ ᱵᱞᱚᱠ ᱨᱮᱱᱟᱜ ᱟᱥᱮ ᱯᱟᱥᱮ ᱨᱮᱱᱟᱜ ᱡᱟᱭᱜᱟ ᱧᱮᱞ ᱦᱩᱭᱱᱟ᱾ ᱛᱚ ᱤᱧ ᱡᱚᱠᱷᱚᱱᱤᱧ ᱥᱮᱴᱮᱨ ᱮᱱᱟ, ᱛᱚᱠᱷᱚᱱ ᱫᱚ ᱢᱚᱴᱟᱢᱩᱴᱤ 3ᱴᱟ, 3:30 ᱜᱟᱱ ᱵᱟᱡᱟᱜ ᱠᱟᱱ ᱛᱟᱦᱮᱱᱟ᱾ ᱛᱚ ᱚᱸᱰᱮ ᱦᱮᱡ ᱞᱟᱹᱜᱤᱫ ᱤᱧ ᱯᱨᱚᱛᱷᱚᱢᱚᱛᱚ ᱥᱤᱭᱟᱞᱫᱟ ᱨᱮᱞᱣᱮ ᱥᱴᱮᱥᱚᱱ ᱨᱮ ᱴᱤᱠᱤᱴ ᱤᱧ ᱠᱟᱴᱟᱣ ᱠᱮᱫᱟ ᱠᱮᱱᱤᱝ ᱦᱟᱹᱵᱤᱡ᱾ ᱠᱮᱱᱤᱝ ᱥᱮᱴᱮᱨ ᱛᱮ, ᱠᱮᱱᱤᱝ ᱨᱮᱞᱣᱮ ᱥᱴᱮᱥᱚᱱ ᱥᱮᱴᱮᱨ ᱛᱮ ᱢᱚᱴᱟᱢᱩᱴᱤ 1 ᱜᱷᱚᱱᱴᱟ 15 ᱠᱷᱚᱱᱟᱜ 20 ᱢᱤᱱᱤᱴ ᱞᱟᱜᱟᱣ ᱮᱱᱟ᱾ ᱚᱸᱰᱮ ᱠᱷᱚᱱᱟᱜ ᱟᱨ ᱢᱤᱫᱴᱟᱝ ᱵᱟᱥ ᱤᱧ ᱥᱟᱵ ᱠᱮᱫᱟ᱾ ᱵᱟᱥ ᱛᱮ ᱢᱚᱴᱟᱢᱩᱴᱤ 40 ᱠᱷᱚᱱᱟᱜ 45 ᱢᱤᱱᱤᱴ ᱞᱟᱜᱟᱣ ᱮᱱᱟ ᱚᱸᱰᱮ ᱪᱟᱞᱟᱜ ᱛᱮ, ᱡᱟᱦᱟᱸ ᱨᱮᱫᱚ ᱤᱧ ᱨᱮᱱ ᱜᱟᱛᱮᱭ ᱛᱟᱦᱮᱱᱟ᱾ ᱪᱟᱞᱟᱣ ᱠᱟᱛᱮ ᱫᱮᱠᱷᱟ ᱥᱟᱠᱠᱟᱛ ᱦᱩᱭᱱᱟ, ᱢᱚᱴᱟᱢᱩᱴᱤ ᱟᱫᱷᱟ ᱜᱷᱚᱱᱴᱟ ᱜᱟᱱ ᱠᱤ 40 ᱢᱤᱱᱤᱴ ᱜᱟᱱ ᱡᱤᱨᱟᱹᱣ ᱵᱟᱲᱟ ᱦᱩᱭᱱᱟ᱾ ᱛᱟᱨᱯᱚᱨᱮ ᱵᱟᱭᱤᱠ ᱛᱮᱞᱤᱧ ᱩᱰᱩᱠ ᱮᱱᱟ ᱡᱟᱭᱜᱟ ᱧᱮᱞ᱾ ᱡᱟᱦᱟᱸ ᱨᱮ ᱛᱟᱦᱮᱱᱟ, ᱚᱸᱰᱮ ᱠᱷᱚᱱᱟᱜ ᱢᱚᱴᱟᱢᱩᱴᱤ 10 ᱠᱤᱞᱳᱢᱤᱴᱟᱨ ᱥᱟᱺᱜᱤᱧ ᱨᱮ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱜᱚᱫᱽᱠᱷᱟᱞᱤ᱾ ᱜᱚᱫᱽᱠᱷᱟᱞᱤ ᱯᱷᱮᱨᱤ ᱜᱷᱟᱴ, ᱴᱩ ᱫᱟ ᱮᱠᱡᱮᱠᱴ ᱡᱩᱫᱤ ᱢᱮᱱ ᱦᱩᱭᱩᱜ ᱠᱷᱟᱱ᱾ ᱱᱟᱹᱭ ᱫᱷᱟᱨᱮ ᱨᱮ ᱠᱟᱱᱟ, ᱱᱟᱹᱭ ᱫᱷᱟᱨᱮ ᱨᱮ ᱜᱷᱟᱴ ᱢᱮᱱᱟᱜᱼᱟ, ᱞᱟᱹᱣᱠᱟᱹ ᱠᱚ ᱦᱤᱡᱩᱜᱼᱟ, ᱚᱸᱰᱮ ᱦᱚᱲ ᱠᱚ ᱫᱮᱡᱚᱜᱼᱟ ᱟᱨ ᱚᱱᱟ ᱱᱚᱫᱤ ᱚᱱᱟ ᱫᱷᱟᱨᱮ ᱠᱚ ᱪᱟᱞᱟᱜᱼᱟ᱾ ᱱᱚᱫᱤ ᱚᱱᱟ ᱫᱷᱟᱨᱮ ᱨᱮᱱᱟᱜ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱜᱳᱥᱟᱵᱟᱵᱟᱫᱽ᱾ ᱛᱚ ᱟᱹᱞᱤᱧ ᱫᱚ ᱜᱚᱫᱽᱠᱷᱟᱞᱤ ᱯᱷᱮᱨᱤ ᱜᱷᱟᱴ ᱞᱤᱧ ᱪᱟᱞᱟᱣ ᱮᱱᱟ ᱟᱨ ᱚᱸᱰᱮ ᱨᱮᱱᱟᱜ ᱟᱥᱮ ᱯᱟᱥᱮ ᱡᱟᱭᱜᱟ, ᱱᱚᱫᱤ ᱫᱷᱟᱨᱮ, ᱩᱱᱤ ᱜᱟᱛᱮ ᱫᱚ ᱵᱚᱦᱩᱛ ᱵᱟᱨᱮ ᱪᱟᱞᱟᱣ ᱟᱠᱟᱱᱟ, ᱠᱟᱹᱢᱤ ᱥᱩᱛᱨᱚ ᱛᱮ ᱚᱱᱟ ᱱᱚᱫᱤ ᱦᱟᱱᱟ ᱫᱷᱟᱨᱮ ᱜᱳᱥᱟᱵᱟᱵᱟᱫᱽ ᱵᱚᱦᱩᱛ ᱵᱟᱨᱮ ᱪᱟᱞᱟᱣ ᱵᱟᱲᱟ ᱟᱠᱟᱱᱟ᱾ ᱮᱢᱚᱱᱠᱤ ᱜᱳᱥᱟᱵᱟᱵᱟᱫᱽ ᱨᱮ ᱩᱱᱤ ᱞᱟᱦᱟᱛᱮᱭ ᱠᱟᱹᱢᱤ ᱠᱟᱱ ᱛᱟᱦᱮᱸᱫ᱾ ᱩᱱᱤ ᱱᱤᱛᱚᱜ 1.5 ᱵᱚᱪᱷᱚᱨ ᱞᱮᱠᱟᱭ ᱠᱟᱹᱢᱤᱭᱮᱫᱟ ᱚᱱᱟ ᱮᱨᱤᱭᱟ ᱨᱮ᱾ ᱞᱟᱦᱟᱛᱮ ᱜᱳᱥᱟᱵᱟᱵᱟᱫᱽ ᱨᱮ ᱛᱟᱦᱮᱸ ᱠᱟᱱᱟ, ᱛᱟᱨᱯᱚᱨᱮ ᱴᱨᱟᱱᱥᱯᱷᱟᱨ ᱠᱟᱛᱮ ᱱᱤᱛᱚᱜ ᱵᱟᱥᱚᱱᱛᱤ ᱵᱞᱚᱠ ᱨᱮ ᱢᱮᱱᱟᱭᱟ᱾ ᱛᱚ ᱤᱧ ᱯᱷᱟᱥᱴ ᱴᱟᱭᱤᱢ ᱤᱧ ᱪᱟᱞᱟᱣ ᱟᱠᱟᱱᱟ, ᱫᱟᱬᱟ ᱵᱟᱲᱟ ᱞᱤᱧ ᱪᱟᱞᱟᱣ ᱟᱠᱟᱱᱟ, ᱚᱱᱟ ᱡᱟᱭᱜᱟ ᱠᱚᱭ ᱩᱫᱩᱜ ᱤᱧ ᱠᱟᱱᱟ᱾ ᱛᱚ ᱫᱟᱨᱩᱱ ᱢᱤᱫᱴᱟᱝ ᱡᱟᱭᱜᱟ, ᱡᱟᱦᱟᱸ ᱱᱟᱹᱭ ᱢᱮᱱᱟᱜ ᱟᱠᱟᱫᱟ, ᱚᱱᱟ ᱱᱟᱹᱭ ᱨᱮᱱᱟᱜ ᱧᱩᱛᱩᱢ ᱫᱚ ᱦᱩᱭᱩᱜ ᱠᱟᱱᱟ ᱵᱤᱫᱽᱫᱟᱫᱷᱚᱨᱤ᱾ ᱚᱱᱟ ᱱᱟᱹᱭ ᱨᱮᱱᱟᱜ ᱞᱟᱛᱟᱨ ᱥᱮᱫ ᱫᱚ ᱢᱚᱴᱟᱣ ᱟᱠᱟᱱᱟ ᱟᱫᱚ ᱢᱮᱯ ᱨᱮ ᱡᱩᱫᱤ ᱧᱮᱞ ᱦᱩᱭᱩᱜᱼᱟ, ᱚᱱᱟ ᱞᱟᱛᱟᱨ ᱫᱷᱟᱨᱮ ᱯᱟᱨᱴ ᱨᱮᱜᱮ ᱵᱤᱫᱽᱫᱟᱫᱷᱚᱨᱤ ᱧᱩᱛᱩᱢ ᱫᱚ ᱢᱮᱱᱟᱜᱼᱟ᱾ ᱛᱚ ᱚᱱᱟ ᱱᱚᱫᱤ ᱨᱮᱱᱟᱜ ᱪᱮᱛᱟᱱ ᱥᱮᱫ ᱯᱟᱦᱴᱟ ᱨᱮ ᱚᱱᱟ ᱜᱚᱫᱽᱠᱷᱟᱞᱤ ᱯᱷᱮᱨᱤ ᱜᱷᱟᱴ ᱫᱚ ᱢᱮᱱᱟᱜᱼᱟ᱾ ᱛᱚ ᱚᱸᱰᱮ ᱪᱟᱞᱟᱣ ᱠᱟᱛᱮᱫ ᱟᱹᱰᱤ ᱢᱚᱡᱽ ᱤᱧ ᱵᱩᱡᱽ ᱠᱮᱫᱟ, ᱟᱹᱰᱤ ᱢᱚᱡᱽ ᱡᱟᱭᱜᱟ, ᱫᱟᱜ ᱟᱹᱛᱩᱜ ᱠᱟᱱᱟ, ᱦᱚᱭ ᱟᱹᱰᱤ ᱪᱮᱴᱷᱟ ᱞᱟᱜᱟᱜ ᱠᱟᱱᱟ, ᱟᱨ ᱟᱹᱭᱩᱵ ᱵᱮᱲᱟ ᱥᱚᱢᱚᱭ ᱛᱟᱦᱮᱸ ᱠᱟᱱᱟ, ᱢᱚᱴᱟᱢᱩᱴᱤ 5ᱴᱟ 5:30ᱴᱟ ᱜᱟᱱ ᱥᱚᱢᱚᱭ ᱛᱟᱦᱮᱸ ᱠᱟᱱᱟ, ᱟᱹᱰᱤ ᱢᱚᱡᱽ ᱯᱚᱨᱤᱵᱮᱥ᱾ ᱟᱨ ᱡᱟᱦᱟᱸᱭ ᱠᱚ ᱡᱩᱫᱤ ᱥᱩᱱᱫᱚᱨᱵᱚᱱ ᱧᱮᱧᱮᱞ ᱠᱚ ᱪᱟᱞᱟᱜᱼᱟ, ᱛᱟᱦᱞᱮ ᱱᱚᱜᱼᱚ ᱱᱚᱣᱟ ᱯᱷᱮᱨᱤ ᱜᱷᱟᱴ ᱠᱷᱚᱱᱟᱜ ᱜᱮ ᱵᱳᱴ ᱠᱚ ᱥᱟᱵᱟ ᱟᱨ ᱫᱟᱬᱟᱱ ᱠᱚ ᱪᱟᱞᱟᱜᱼᱟ᱾ ᱚᱱᱠᱟ ᱜᱮ ᱢᱤᱫᱴᱟᱝ ᱵᱳᱴ ᱦᱮᱡ ᱠᱟᱛᱮ ᱥᱮᱴᱮᱨ ᱞᱮᱱᱟ, ᱡᱟᱦᱟᱸ ᱫᱚ ᱯᱨᱟᱭᱵᱷᱮᱴ ᱦᱳᱴᱮᱞ ᱨᱮᱱᱟᱜ ᱵᱳᱴ ᱠᱟᱱᱟ᱾ ᱠᱩᱞᱤ ᱠᱟᱛᱮ ᱞᱤᱧ ᱵᱩᱡᱽ ᱠᱮᱫᱟ, ᱟᱨ ᱯᱨᱟᱭᱤᱥ ᱠᱚᱞᱤᱧ ᱠᱩᱞᱤ ᱵᱟᱲᱟ ᱠᱮᱫᱮᱭᱟ ᱩᱱᱤ ᱦᱚᱲ, ᱡᱟᱦᱟᱸᱭ ᱫᱚ ᱚᱱᱟ ᱵᱳᱴ ᱨᱮᱭ ᱠᱟᱹᱢᱤᱭᱟ᱾ ᱛᱚ ᱩᱱᱤᱭ ᱢᱮᱱᱫᱟ ᱯᱟᱨ ᱦᱮᱰ 6000 ᱴᱟᱠᱟ ᱠᱟᱛᱮ ᱞᱟᱜᱟᱜᱼᱟ ᱢᱤᱫ ᱫᱤᱱ ᱨᱮ᱾ ᱛᱚ ᱮᱠᱴᱩ ᱯᱨᱟᱭᱥᱤ ᱜᱮᱭᱟ᱾ ᱟᱫᱚ ᱵᱟᱫ ᱵᱟᱹᱠᱤ ᱠᱷᱚᱵᱚᱨ ᱫᱚ ᱵᱟᱹᱞᱤᱧ ᱦᱟᱛᱟᱣ ᱞᱮᱫᱟ, ᱪᱮᱫᱟᱜ ᱥᱮ ᱥᱩᱱᱫᱚᱨᱵᱚᱱ ᱪᱟᱞᱟᱣ ᱨᱮᱱᱟᱜ ᱫᱚ ᱥᱮᱨᱚᱠᱚᱢ ᱟᱜᱽᱨᱚᱦᱚ ᱫᱚ ᱵᱟᱝ ᱛᱟᱦᱮᱸ ᱠᱟᱱ ᱛᱟᱹᱞᱤᱧᱟ ᱟᱨ ᱥᱚᱢᱚᱭ ᱦᱚᱸ ᱵᱟᱝ ᱛᱟᱦᱮᱸ ᱠᱟᱱ ᱛᱟᱹᱞᱤᱧᱟ, ᱟᱹᱭᱩᱵ ᱞᱮᱱᱟ᱾ ᱛᱚᱵᱮ ᱟᱥᱟᱭ ᱦᱩᱭᱩᱜ ᱠᱟᱱᱟ ᱡᱮ ᱦᱳᱭᱛᱳ ᱱᱚᱣᱟ ᱠᱷᱚᱱᱟᱜ ᱠᱚᱢ ᱯᱨᱟᱭᱤᱥ ᱛᱮᱦᱚᱸ ᱥᱩᱱᱫᱚᱨᱵᱚᱱ ᱮᱨᱤᱭᱟ ᱨᱮᱠᱚ ᱫᱟᱬᱟᱱ ᱠᱚ ᱪᱟᱞᱟᱜᱼᱟ᱾ ᱟᱨ ᱜᱳᱥᱟᱵᱟᱵᱟᱫ ᱠᱷᱚᱱᱟᱜ ᱥᱩᱱᱫᱚᱨᱵᱚᱱ ᱮᱨᱤᱭᱟ ᱡᱩᱫᱤ ᱢᱮᱯ ᱨᱮᱯᱮ ᱧᱮᱞᱟ, ᱛᱟᱦᱞᱮ ᱟᱹᱰᱤ ᱥᱩᱨ ᱜᱮ ᱠᱟᱱᱟ ᱢᱮᱱ ᱞᱮᱠᱷᱟᱡ ᱫᱚ᱾ ᱟᱹᱰᱤ ᱜᱷᱟᱹᱲᱤᱡ ᱛᱟᱦᱮᱸ ᱠᱟᱛᱮ, ᱫᱟᱬᱟ ᱵᱟᱲᱟ ᱯᱩᱨᱟᱹᱣ ᱠᱟᱛᱮ, ᱵᱷᱟᱜᱟᱣ ᱠᱟᱛᱮ ᱟᱹᱭᱩᱵ ᱛᱮᱞᱤᱧ ᱨᱩᱣᱟᱹᱲ ᱮᱱᱟ᱾ ᱚᱱᱟ ᱧᱤᱫᱟᱹ ᱫᱚ ᱩᱱᱤ ᱜᱟᱛᱮ ᱠᱚᱲᱟ ᱴᱷᱮᱡ ᱜᱤᱧ ᱛᱟᱦᱮᱸᱭᱮᱱᱟ ᱠᱳᱣᱟᱴᱟᱨ ᱨᱮ᱾ ᱯᱚᱨᱮᱨ ᱫᱤᱱ ᱤᱧ ᱡᱚᱠᱷᱚᱱ ᱥᱮᱛᱟᱜ ᱨᱮ ᱪᱟᱬ ᱧᱚᱜ ᱤᱧ ᱵᱮᱨᱮᱫ ᱮᱱᱟ, ᱛᱚᱠᱷᱚᱱ ᱤᱧ ᱟᱨᱚ ᱥᱩᱨ ᱢᱤᱫᱴᱟᱝ ᱱᱟᱹᱭ ᱢᱮᱱᱟᱜ ᱟᱠᱟᱫᱟ, ᱵᱟᱥᱚᱱᱛᱤ ᱵᱨᱤᱡᱽ ᱞᱟᱛᱟᱨ ᱨᱮ ᱡᱟᱦᱟᱸ ᱱᱟᱹᱭ ᱪᱟᱞᱟᱣ ᱠᱟᱱᱟ, ᱚᱱᱟ ᱫᱚ ᱢᱟᱛᱞᱟ ᱱᱚᱫᱤ ᱠᱚ ᱢᱮᱛᱟᱜ ᱠᱟᱱᱟ᱾ ᱛᱚ ᱚᱱᱟ ᱠᱚᱨᱮ ᱫᱟᱬᱟ ᱵᱟᱲᱟᱭᱤᱧ ᱪᱟᱞᱟᱣ ᱠᱟᱱᱟ᱾ ᱤᱧᱟᱹᱜ ᱥᱮᱛᱟᱜ ᱨᱮ ᱵᱮᱨᱮᱫ ᱨᱮᱱᱟᱜ ᱚᱵᱵᱷᱟᱥ, ᱤᱧ ᱫᱚᱧ ᱪᱤᱠᱟᱹᱭᱟ ᱩᱱ ᱜᱷᱟᱹᱲᱤᱡ ᱨᱩᱢ ᱨᱮ ᱛᱟᱦᱮᱸ ᱠᱟᱛᱮ ᱦᱳᱭ ᱢᱳᱵᱟᱭᱤᱞ ᱤᱧ ᱜᱷᱟᱴᱟᱣᱟ, ᱵᱟᱝᱠᱷᱟᱱ ᱤᱧ ᱜᱤᱛᱤᱡ ᱠᱚᱜᱼᱟ᱾ ᱛᱚ ᱤᱧ ᱫᱚᱧ ᱦᱮᱡ ᱟᱠᱟᱱᱟ ᱟᱹᱰᱤ ᱫᱤᱱ ᱯᱚᱨᱮ, ᱫᱟᱬᱟ ᱵᱟᱲᱟᱧ ᱪᱟᱞᱟᱣ ᱞᱮᱱ ᱜᱮ᱾ ᱚᱱᱟ ᱠᱷᱟᱹᱛᱤᱨ ᱛᱮ ᱚᱱᱟ ᱱᱚᱫᱤ ᱥᱮᱫ ᱫᱟᱬᱟᱱᱤᱧ ᱪᱟᱞᱟᱣ ᱮᱱᱟ᱾ ᱟᱹᱰᱤ ᱢᱚᱡᱽ ᱡᱟᱭᱜᱟ᱾ ᱚᱱᱟ ᱵᱨᱤᱡᱽ ᱞᱟᱛᱟᱨ ᱞᱟᱛᱟᱨ ᱛᱮ ᱱᱟᱹᱣᱠᱟᱹ ᱠᱚ ᱪᱟᱞᱟᱜ ᱠᱟᱱᱟ, ᱤᱧ ᱪᱷᱚᱵᱤ ᱨᱤᱧ ᱩᱫᱩᱜ ᱟᱯᱮᱭᱟ᱾ ᱛᱟᱨᱯᱚᱨᱮ ᱚᱱᱟ ᱵᱨᱤᱡᱽ ᱦᱟᱱᱟ ᱫᱷᱟᱨᱮ, ᱵᱨᱤᱡᱽ ᱞᱟᱛᱟᱨ ᱡᱟᱭᱜᱟ ᱠᱚᱧ ᱧᱮᱞ ᱠᱮᱫᱟ, ᱱᱟᱹᱣᱠᱟᱹ ᱠᱚ ᱛᱤᱸᱜᱩ ᱢᱮᱱᱟᱜ ᱟᱠᱟᱫᱟ᱾ ᱦᱚᱭᱛᱳ ᱠᱷᱩᱵ ᱮᱠᱴᱟ ᱱᱚᱣᱟ ᱠᱚᱫᱚ ᱵᱮᱵᱚᱦᱟᱨ ᱨᱮ ᱵᱟᱹᱱᱩᱜᱼᱟ, ᱢᱤᱫᱴᱟᱝ ᱵᱟᱨᱭᱟ ᱜᱮ ᱵᱮᱵᱚᱦᱟᱨ ᱨᱮ ᱢᱮᱱᱟᱜᱼᱟ ᱠᱤ ᱵᱮᱵᱚᱦᱟᱨᱚᱜᱼᱟ᱾ ᱚᱱᱟ ᱠᱚᱨᱮᱱᱟᱜ ᱡᱚᱢᱤ ᱡᱟᱭᱜᱟ ᱟᱨ ᱱᱚᱫᱤ ᱫᱷᱟᱨᱮ ᱨᱮᱱᱟᱜ ᱯᱟᱥᱟᱯᱟᱥᱤ ᱟᱹᱰᱤ ᱯᱚᱞᱤ ᱜᱮᱭᱟ, ᱜᱤᱛᱤᱞ ᱠᱚᱦᱚᱸ ᱮᱠᱴᱩ ᱦᱮᱸᱫᱮ ᱦᱮᱸᱫᱮ ᱵᱷᱟᱵᱽ ᱴᱟᱭᱤᱯ᱾ ᱱᱚᱣᱟ ᱡᱤᱱᱤᱥ ᱫᱚ ᱚᱵᱵᱷᱟᱥ ᱡᱮ ᱚᱱᱟ ᱱᱤᱪᱩ ᱡᱟᱭᱜᱟ ᱨᱮ ᱢᱮᱱᱟᱜ ᱟᱠᱟᱫᱟ, ᱯᱚᱥᱪᱤᱢ ᱵᱟᱝᱞᱟ ᱫᱚᱠᱠᱷᱤᱱ ᱨᱮ ᱠᱟᱱᱟ, ᱥᱚᱢᱩᱫᱨᱚ ᱫᱷᱟᱨᱮ ᱯᱟᱥ ᱮᱞᱟᱠᱟ ᱠᱟᱱᱟ, ᱚᱱᱠᱟ ᱜᱮ ᱦᱩᱭᱩᱜᱼᱟ᱾ ᱵᱟᱥᱚᱱᱛᱤ ᱮᱞᱟᱠᱟ ᱥᱮ ᱫᱚᱠᱠᱷᱤᱱ 24 ᱯᱚᱨᱜᱚᱱᱟ ᱨᱮᱱᱟᱜ ᱱᱚᱣᱟ ᱠᱚ ᱡᱟᱭᱜᱟ ᱧᱮᱞ ᱠᱟᱛᱮ ᱟᱹᱰᱤ ᱵᱷᱟᱹᱜᱤᱧ ᱵᱩᱡᱽ ᱠᱮᱫᱟ, ᱟᱹᱰᱤ ᱢᱚᱡᱽ ᱡᱟᱭᱜᱟ᱾ ᱛᱚ ᱚᱱᱠᱟ ᱚᱱᱠᱟ ᱤᱧ ᱨᱩᱣᱟᱹᱲ ᱮᱱᱟ᱾ ᱜᱟᱛᱮ ᱠᱚᱲᱟᱣᱟᱜ ᱚᱯᱷᱤᱥ ᱨᱮᱱᱟᱜ ᱴᱟᱭᱤᱢ ᱦᱩᱭᱱᱟ᱾ ᱩᱱᱤ ᱜᱮᱭ ᱢᱮᱛᱟᱣᱟᱫᱤᱧᱟ, ᱠᱮᱱᱤᱝ ᱥᱮᱫ ᱨᱮᱜᱮ ᱛᱤᱦᱤᱧ ᱫᱚ ᱚᱯᱷᱤᱥ ᱤᱧ ᱪᱟᱞᱟᱜᱼᱟ, ᱦᱟᱸᱰᱮ ᱱᱟᱰᱮ ᱩᱱᱤ ᱴᱨᱟᱵᱷᱮᱞ ᱠᱟᱛᱮ ᱚᱯᱷᱤᱥ ᱡᱟᱨᱱᱤ ᱞᱟᱜᱟᱣ ᱮᱭᱟ᱾ ᱤᱧ ᱦᱚᱧ ᱢᱮᱱ ᱠᱮᱫᱟ, ᱪᱚᱞᱚ ᱛᱟᱦᱞᱮ ᱠᱮᱱᱤᱝ ᱥᱴᱮᱥᱚᱱ ᱫᱷᱟᱹᱵᱤᱡ ᱤᱫᱤ ᱦᱚᱴᱚ ᱠᱟᱹᱧ ᱢᱮ᱾ ᱛᱚ ᱚᱱᱠᱟ ᱠᱟᱛᱮ ᱤᱧ ᱠᱮᱱᱤᱝ ᱥᱴᱮᱥᱚᱱ ᱦᱟᱹᱵᱤᱡ ᱟᱹᱜᱩ ᱦᱚᱴᱚ ᱠᱟᱹᱫᱤᱧᱟ, ᱟᱡ ᱚᱯᱷᱤᱥ ᱮ ᱪᱟᱞᱟᱣ ᱮᱱᱟ ᱟᱨ ᱤᱧ ᱨᱩᱣᱟᱹᱲ ᱮᱱᱟ᱾ ᱱᱚᱣᱟ ᱜᱮ ᱛᱟᱦᱮᱸ ᱠᱟᱱᱟ ᱤᱧᱟᱹᱜ ᱫᱚᱠᱠᱷᱤᱱ 24 ᱯᱚᱨᱜᱚᱱᱟ ᱨᱮᱱᱟᱜ ᱵᱟᱥᱚᱱᱛᱤ ᱵᱞᱚᱠ ᱵᱷᱨᱚᱢᱚᱱ ᱨᱮᱱᱟᱜ ᱠᱟᱹᱴᱤᱡ ᱢᱟᱪᱷᱟ ᱵᱷᱤᱰᱤᱭᱳ᱾ ᱡᱩᱫᱤ ᱯᱮ ᱠᱩᱥᱤᱭᱟᱛᱤᱧᱟ, ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ, ᱡᱩᱫᱤ ᱤᱱ ᱯᱷᱤᱭᱩᱪᱟᱨ ᱱᱚᱝᱠᱟᱱᱟᱜ ᱵᱷᱤᱰᱤᱭᱳ ᱟᱨᱚ ᱧᱮᱞ ᱯᱮ ᱢᱚᱱᱮᱭᱮᱫ ᱠᱷᱟᱡ᱾ ᱢᱟ ᱛᱚᱵᱮ ᱡᱚᱦᱟᱨ᱾